राजे को कॉल करने के लिए धन्यवाद। राजे आपकी कॉल का जवाब जल्द ही देंगे। कृपया लाइन पर बने रहें। ᱡᱚᱦᱟᱨ ᱜᱮ ᱜᱟᱛᱮ ᱠᱚ, ᱛᱚᱵᱮ ᱟᱯᱮ ᱦᱚᱸ ᱟᱯᱮᱭᱟᱜ ᱧᱩᱛᱩᱢ ᱡᱤᱭᱳ ᱴᱤᱭᱩᱱ ᱞᱟᱜᱟᱣ ᱯᱮ ᱢᱮᱱᱫᱟ ᱟᱯᱮᱭᱟᱜ ᱢᱳᱵᱟᱭᱤᱞ ᱱᱚᱢᱵᱚᱨ ᱨᱮ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱟᱵᱚ ᱪᱮᱫ ᱞᱮᱠᱟ ᱠᱟᱛᱮ ᱟᱵᱚᱣᱟᱜ ᱧᱩᱛᱩᱢ ᱡᱤᱭᱳ ᱴᱤᱭᱩᱱ ᱨᱮᱵᱚᱱ ᱥᱮᱴᱟ᱾ ᱛᱚᱵᱮ ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱡᱽ ᱛᱮ ᱧᱮᱞ ᱛᱟᱵᱚᱱ ᱯᱮ, ᱥᱠᱤᱯ ᱥᱠᱤᱯ ᱛᱮ ᱟᱞᱚᱯᱮ ᱧᱮᱞᱟ, ᱵᱟᱝᱠᱷᱟᱱ ᱢᱚᱡᱽ ᱛᱮ ᱵᱟᱯᱮ ᱵᱩᱡᱽ ᱫᱟᱲᱮᱭᱟᱜᱼᱟ᱾ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱦᱚᱵᱟ᱾ ᱛᱚᱵᱮ ᱟᱵᱚᱣᱟᱜ ᱧᱩᱛᱩᱢ ᱡᱤᱭᱳ ᱴᱤᱭᱩᱱ ᱥᱮᱴ ᱞᱟᱹᱜᱤᱫ ᱛᱮ ᱟᱵᱚᱣᱟᱜ ᱢᱳᱵᱟᱭᱤᱞ ᱨᱮ ᱢᱟᱭ ᱡᱤᱭᱳ ᱮᱯ ᱵᱚᱱ ᱤᱱᱥᱴᱚᱞᱟ᱾ ᱛᱚᱵᱮ ᱤᱧ ᱫᱚ ᱞᱟᱦᱟ ᱠᱷᱚᱱ ᱜᱤᱧ ᱤᱱᱥᱴᱚᱞ ᱴᱷᱤᱠ ᱠᱮᱫᱟ, ᱱᱚᱸᱰᱮ ᱯᱮ ᱧᱮᱞ ᱫᱟᱲᱮᱭᱟᱜᱼᱟ, ᱱᱚᱜᱼᱚᱭ ᱱᱚᱸᱰᱮ ᱢᱮᱱᱟᱜᱼᱟ ᱢᱟᱭ ᱡᱤᱭᱳ ᱮᱯ᱾ ᱡᱩᱫᱤ ᱟᱯᱮᱭᱟᱜ ᱢᱳᱵᱟᱭᱤᱞ ᱨᱮ ᱢᱟᱭ ᱡᱤᱭᱳ ᱮᱯ ᱵᱟᱹᱱᱩᱜ ᱠᱷᱟᱡ ᱫᱚ ᱯᱞᱮ ᱥᱴᱳᱨ ᱠᱷᱚᱱ ᱱᱚᱣᱟ ᱮᱯ ᱤᱱᱥᱴᱚᱞ ᱛᱟᱵᱚᱱ ᱯᱮ, ᱱᱚᱣᱟ ᱮᱯ ᱯᱷᱨᱤ ᱜᱮᱭᱟ᱾ ᱛᱚ ᱱᱚᱣᱟ ᱮᱯ ᱟᱵᱚ ᱤᱱᱥᱴᱚᱞ ᱠᱟᱛᱮ ᱱᱚᱣᱟ ᱮᱯ ᱵᱚᱱ ᱳᱯᱮᱱᱟ᱾ ᱛᱚᱵᱮ ᱟᱵᱚᱣᱟᱜ ᱱᱚᱣᱟ ᱢᱟᱭ ᱡᱤᱭᱳ ᱮᱯ ᱱᱚᱝᱠᱟ ᱵᱚᱱ ᱳᱯᱮᱱ ᱠᱮᱫ ᱜᱮ᱾ ᱳᱯᱮᱱ ᱠᱟᱛᱮ ᱱᱚᱸᱰᱮ ᱞᱟᱛᱟᱨ ᱯᱮ ᱧᱮᱞ ᱫᱟᱲᱮᱭᱟᱜᱼᱟ, ᱱᱚᱸᱰᱮ ᱚᱞ ᱢᱮᱱᱟᱜᱼᱟ ᱞᱟᱛᱟᱨ ᱨᱮ, ᱚᱸᱰᱮ ᱛᱟᱞᱟᱨᱮ ᱡᱤᱭᱳ ᱴᱤᱭᱩᱱᱥ, ᱡᱤᱭᱳ ᱴᱤᱭᱩᱱᱥ ᱚᱞ ᱢᱮᱱᱟᱜᱼᱟ, ᱱᱚᱣᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱯᱮ ᱧᱮᱞ ᱫᱟᱲᱮᱭᱟᱜᱼᱟ, ᱱᱚᱸᱰᱮ ᱪᱮᱛᱟᱱ ᱨᱮ ᱞᱮᱸᱜᱟ ᱱᱟᱠᱷᱟ ᱠᱚᱱᱟ ᱨᱮ ᱱᱚᱸᱰᱮ ᱯᱮ ᱧᱮᱞ ᱫᱟᱲᱮᱭᱟᱜᱼᱟ, ᱱᱚᱸᱰᱮ ᱚᱞ ᱢᱮᱱᱟᱜᱼᱟ ᱱᱮᱢ ᱡᱤᱭᱳ ᱴᱤᱭᱩᱱᱥ᱾ ᱱᱚᱣᱟ ᱱᱮᱢ ᱡᱤᱭᱳ ᱴᱤᱭᱩᱱᱥ ᱨᱮᱵᱚᱱ ᱠᱞᱤᱠᱟ᱾ ᱤᱱᱟᱹ ᱠᱟᱛᱮ ᱱᱚᱸᱰᱮ ᱚᱱᱠᱟ ᱟᱵᱚ ᱥᱟᱢᱟᱝ ᱱᱚᱝᱠᱟ ᱯᱮᱡᱽ ᱳᱯᱮᱱ ᱜᱮ᱾ ᱤᱱᱟᱹ ᱠᱟᱛᱮ ᱱᱚᱸᱰᱮ ᱯᱮ ᱧᱮᱞ ᱫᱟᱲᱮᱭᱟᱜᱼᱟ ᱥᱟᱨᱪ ᱱᱮᱢᱥ, ᱱᱚᱸᱰᱮ ᱟᱵᱚᱣᱟᱜ ᱧᱩᱛᱩᱢ ᱱᱚᱸᱰᱮ ᱵᱚᱱ ᱥᱟᱨᱪᱟ᱾ ᱛᱚ ᱱᱚᱸᱰᱮ ᱟᱵᱚᱣᱟᱜ ᱧᱩᱛᱩᱢ ᱱᱚᱸᱰᱮ ᱵᱚᱱ ᱚᱞᱟ᱾ ᱱᱚᱝᱠᱟ ᱟᱵᱚᱣᱟᱜ ᱧᱩᱛᱩᱢ ᱱᱚᱸᱰᱮ ᱚᱱᱠᱟ ᱵᱚᱱ ᱚᱞ ᱠᱮᱫ ᱜᱮ, ᱚᱞ ᱠᱟᱛᱮ ᱵᱚᱱ ᱥᱟᱨᱪ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱸᱰᱮ ᱟᱵᱚᱣᱟᱜ ᱧᱩᱛᱩᱢ ᱨᱮᱭᱟᱜ ᱱᱚᱸᱰᱮ ᱡᱤᱭᱳ ᱴᱤᱭᱩᱱᱥ ᱦᱤᱡᱩᱜᱼᱟ᱾ ᱱᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱯᱞᱮ ᱨᱮᱱᱟᱜ ᱚᱯᱥᱮᱱ ᱢᱮᱱᱟᱜᱼᱟ᱾ ᱱᱚᱸᱰᱮ ᱚᱸᱰᱮ ᱱᱚᱣᱟ ᱨᱮ ᱠᱞᱤᱠ ᱠᱟᱛᱮ ᱟᱵᱚ ᱚᱱᱟ ᱴᱤᱭᱩᱱᱥ ᱯᱞᱮ ᱠᱟᱛᱮ ᱵᱚᱱ ᱟᱸᱡᱚᱢ ᱫᱟᱲᱮᱭᱟᱜᱼᱟ᱾ ᱛᱚ ᱚᱸᱰᱮ ᱢᱤᱫᱴᱮᱡ ᱴᱤᱭᱩᱱᱥ ᱯᱞᱮ ᱠᱟᱛᱮ ᱟᱸᱡᱚᱢ ᱟᱯᱮ ᱠᱟᱱᱟ᱾ समीर ला कॉल केल्याबद्दल धन्यवाद। लवकरच आपल्या कॉलला ᱯᱞᱮ ᱨᱮᱱᱟᱜ ᱚᱯᱥᱚᱱ ᱨᱮ ᱠᱞᱤᱠ ᱠᱟᱛᱮ ᱚᱱᱠᱟ ᱯᱞᱮ ᱠᱟᱛᱮ ᱵᱚᱱ ᱟᱸᱡᱚᱢ ᱫᱟᱲᱮᱭᱟᱜᱼᱟ᱾ ᱚᱸᱰᱮ ᱯᱮ ᱧᱮᱞ ᱫᱟᱲᱮᱭᱟᱜᱼᱟ, ᱤᱧ ᱚᱸᱰᱮᱧ ᱚᱞ ᱠᱟᱫᱟ ᱥᱟᱢᱤᱨ, ᱥᱟᱢᱤᱨ ᱧᱩᱛᱩᱢ ᱛᱮ ᱟᱭᱢᱟ ᱧᱩᱛᱩᱢ ᱦᱮᱡ ᱠᱟᱱᱟ, ᱥᱟᱢᱤᱨ ᱠᱩᱢᱟᱨ ᱦᱮᱡ ᱠᱟᱱᱟ, ᱟᱭᱢᱟ ᱨᱚᱠᱚᱢ ᱚᱸᱰᱮ ᱤᱭᱟᱹ ᱦᱮᱡ ᱠᱟᱱᱟ ᱧᱩᱛᱩᱢ᱾ ᱛᱚ ᱤᱱᱟᱹ ᱠᱟᱛᱮ ᱟᱯᱮ ᱡᱟᱦᱟᱸᱴᱟᱜ ᱴᱤᱭᱩᱱᱥ ᱱᱚᱰᱮ ᱯᱮ ᱠᱩᱥᱤᱭᱟᱜᱼᱟ, ᱡᱤᱭᱳ ᱴᱤᱭᱩᱱᱥ ᱟᱯᱮᱭᱟᱜ ᱧᱩᱛᱩᱢᱟᱜ, ᱛᱚᱵᱮ ᱚᱱᱟ ᱥᱮᱴ ᱞᱟᱹᱜᱤᱫ ᱛᱮ ᱱᱚᱣᱟ ᱡᱚᱡᱚᱢ ᱟᱲᱮ ᱠᱚᱱᱟ ᱨᱮ ᱩᱛᱟᱹᱨ ᱨᱮ ᱱᱚᱰᱮ ᱥᱮᱴ ᱨᱮᱱᱟᱜ ᱚᱯᱥᱚᱱ ᱢᱮᱱᱟᱜᱼᱟ᱾ ᱚᱱᱟ ᱥᱮᱴ ᱨᱮᱱᱟᱜ ᱚᱯᱥᱚᱱ ᱨᱮ ᱠᱞᱤᱠ ᱠᱟᱛᱮ ᱟᱵᱚᱣᱟᱜ ᱧᱩᱛᱩᱢ ᱚᱸᱰᱮ ᱠᱷᱚᱡ ᱟᱵᱚᱣᱟᱜ ᱡᱤᱭᱳ ᱴᱤᱭᱩᱱ ᱵᱚᱱ ᱥᱮᱴ ᱫᱟᱲᱮᱭᱟᱜᱼᱟ᱾ ᱛᱚ ᱤᱧ ᱫᱚ ᱞᱟᱦᱟ ᱠᱷᱚᱡ ᱜᱤᱧ ᱥᱮᱴ ᱴᱷᱤᱠ ᱠᱟᱫᱟ ᱢᱤᱫᱴᱮᱡ ᱤᱧᱟᱹᱜ ᱧᱩᱛᱩᱢ ᱛᱮ ᱡᱤᱭᱳ ᱴᱤᱭᱩᱱᱥ᱾ ᱛᱚ ᱚᱱᱟᱛᱮ ᱱᱚᱰᱮ ᱫᱚ ᱵᱟᱹᱧ ᱥᱮᱴ ᱠᱟᱛᱮ ᱵᱟᱹᱧ ᱩᱫᱩᱜ ᱟᱯᱮ ᱠᱟᱱᱟ᱾ ᱛᱚ ᱟᱯᱮ ᱚᱱᱟ ᱥᱮᱴ ᱨᱮᱱᱟᱜ ᱚᱯᱥᱚᱱ ᱠᱚ ᱦᱟᱸᱜ ᱯᱮ ᱠᱞᱤᱠ ᱠᱮᱫ ᱜᱮ ᱟᱨ ᱯᱮ ᱥᱮᱴ ᱫᱟᱲᱮᱭᱟᱜᱼᱟ᱾ ᱛᱚᱵᱮ ᱟᱯᱮ ᱱᱚᱝᱠᱟ ᱠᱟᱛᱮ ᱟᱯᱮᱭᱟᱜ ᱧᱩᱛᱩᱢ ᱡᱤᱭᱳ ᱴᱤᱭᱩᱱᱥ ᱨᱮᱯᱮ ᱞᱟᱜᱟᱣ ᱫᱟᱲᱮᱭᱟᱜᱼᱟ᱾ ᱟᱨ ᱢᱤᱫᱴᱮᱡ ᱠᱟᱛᱷᱟ, ᱱᱚᱰᱮ ᱟᱫᱷᱟᱱ ᱦᱚᱲᱟᱜ ᱧᱩᱛᱩᱢ ᱱᱚᱰᱮ ᱥᱟᱨᱪ ᱞᱤᱥᱴ ᱨᱮ ᱵᱟᱝ ᱦᱤᱡᱩᱜ ᱠᱟᱱᱟ᱾ ᱟᱫᱷᱟᱱ ᱦᱚᱲᱟᱜ ᱧᱩᱛᱩᱢ ᱱᱚᱰᱮ ᱡᱤᱭᱳ ᱴᱤᱭᱩᱱᱥ ᱵᱟᱝ ᱥᱮᱴᱚᱜᱼᱟ᱾ ᱛᱚᱵᱮ ᱟᱯᱮ ᱠᱚᱢᱮᱱᱴ ᱵᱚᱠᱥ ᱨᱮᱯᱮ ᱞᱟᱹᱭᱟ ᱡᱮ ᱱᱚᱣᱟ ᱵᱷᱤᱰᱤᱭᱳ ᱯᱷᱮᱠ ᱜᱮᱭᱟ, ᱯᱷᱮᱠ ᱜᱮ ᱵᱮᱱᱟᱣ ᱠᱟᱫᱟ᱾ ᱱᱚᱰᱮ ᱟᱫᱷᱟᱱ ᱦᱚᱲᱟᱜ ᱧᱩᱛᱩᱢ ᱚᱸᱰᱮ ᱥᱟᱨᱪ ᱞᱤᱥᱴ ᱨᱮ ᱵᱟᱝ ᱦᱤᱡᱩᱜ ᱠᱟᱱᱟ᱾ ᱟᱫᱷᱟᱱ ᱦᱚᱲᱟᱜ ᱦᱤᱡᱩᱜ ᱠᱟᱱᱟ, ᱟᱫᱷᱟᱱ ᱦᱚᱲᱟᱜ ᱵᱟᱝ ᱦᱤᱡᱩᱜ ᱠᱟᱱᱟ᱾ ᱛᱚᱵᱮ ᱱᱚᱣᱟ ᱟᱯᱰᱮᱴ ᱞᱮᱱᱠᱷᱟᱡ ᱱᱚᱣᱟ ᱯᱟᱥᱮᱡ ᱦᱟᱸᱜ ᱴᱷᱤᱠᱚᱜᱼᱟ ᱯᱟᱥᱮᱡ᱾ ᱛᱚᱵᱮ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱞᱟᱭᱤᱠ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱱᱚᱝᱠᱟᱱᱟᱜ ᱟᱨᱦᱚᱸ ᱱᱚᱝᱠᱟᱱᱟᱜ ᱱᱟᱣᱟᱱᱟᱜ ᱤᱱᱴᱟᱨᱮᱥᱴᱤᱝ ᱵᱷᱤᱰᱤᱭᱳᱥ ᱠᱚ ᱧᱮᱞ ᱞᱟᱹᱜᱤᱫ ᱛᱮ᱾ ᱟᱨ ᱤᱧ ᱥᱮᱱ ᱠᱷᱚᱱ ᱡᱚᱛᱚ ᱦᱚᱲ ᱠᱚᱜᱮ ᱥᱟᱹᱜᱩᱱ ᱥᱚᱦᱨᱟᱭ᱾ ᱢᱟ ᱛᱚᱵᱮ ᱡᱚᱦᱟᱨ᱾